ᱢᱟᱧ ᱠᱩᱥᱤᱭᱟᱢ ᱠᱟᱱ ᱯᱮᱲᱟ ᱢᱚᱱᱮ ᱠᱷᱟᱱ᱾ ᱥᱟᱞᱟ, ᱱᱚᱰᱮ ᱢᱟ ᱵᱟᱨᱭᱟ ᱦᱚᱨ ᱦᱮᱡ ᱮᱱ ᱫᱚ᱾ ᱚᱠᱚᱭᱤᱧ ᱠᱩᱞᱤ ᱠᱚᱣᱟ, ᱱᱚᱣᱟ ᱠᱚᱨᱮ ᱢᱟ ᱦᱚᱲ ᱜᱮ ᱵᱟᱠᱚ ᱧᱮᱞᱚᱜ ᱠᱟᱱ᱾ ᱚᱠᱟᱴᱟᱜ ᱦᱚᱨ ᱛᱮ ᱫᱚᱧ ᱟᱹᱜᱩ ᱞᱤᱫᱤᱧᱟ ᱤᱧ ᱫᱚᱲᱚᱵᱟ ᱫᱚ? ᱮᱭᱳ, ᱮ ᱵᱚᱭᱦᱟ, ᱵᱮᱨᱮᱫ ᱢᱮᱱ ᱥᱮ᱾ ᱪᱮᱫ? ᱱᱚᱣᱟ ᱦᱚᱨ ᱠᱤᱱ ᱫᱚ ᱚᱠᱟ ᱥᱮᱱ ᱠᱟᱱᱟ? ᱦᱚᱨ ᱫᱚ ᱵᱟᱝ ᱥᱮᱱ ᱠᱟᱱᱟ, ᱟᱢ ᱚᱠᱟᱢ ᱥᱮᱱᱚᱜᱼᱟ? ᱤᱧ ᱫᱚᱧ ᱪᱟᱞᱟᱜ ᱜᱮ ᱵᱟᱲᱜᱮ ᱜᱚᱰᱟ᱾ ᱚᱠᱟᱴᱟᱜ ᱦᱚᱨ ᱛᱤᱧ ᱪᱟᱞᱟᱜᱼᱟ, ᱡᱚᱡᱚᱢ ᱛᱤ ᱛᱮᱥᱮ ᱞᱮᱸᱜᱟ ᱛᱤ ᱛᱮ? ᱵᱟᱲᱜᱮ ᱜᱚᱰᱟ, ᱚᱱᱟ ᱞᱮᱸᱜᱟ ᱛᱤ ᱛᱮ᱾ ᱟᱪᱪᱷᱟ, ᱴᱷᱤᱠ ᱜᱮᱭᱟ, ᱵᱟᱭ ᱵᱟᱭ᱾ ᱦᱮᱸ ᱛᱚ᱾ बुलेट पो जीजा, बोला। ले चले घुमा दे बुलेट पो जीजा, बुलेट। ᱮ ᱵᱚᱭᱦᱟ, ᱛᱤᱸᱜᱩ ᱢᱮ, ᱛᱤᱸᱜᱩ ᱢᱮ, ᱛᱤᱸᱜᱩ ᱢᱮ᱾ ᱪᱤᱠᱟᱹᱭ ᱵᱮᱱ? ᱵᱚᱭᱦᱟ, ᱞᱟᱹᱭ ᱵᱮᱱ ᱠᱟᱱᱟ, ᱛᱷᱟᱢᱟᱠᱩᱨ ᱫᱚ ᱵᱟᱠᱚ ᱡᱚᱢᱟ᱾ ᱠᱚᱯᱮ ᱠᱟᱠᱚ᱾ Oh, no, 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 no. ᱵᱚᱭᱦᱟ ᱠᱚ, ᱡᱚᱦᱟᱨ ᱜᱮ, ᱡᱚᱦᱟᱨ ᱜᱮ᱾ ᱦᱮᱸ, ᱡᱚᱦᱟᱨ ᱜᱮ, ᱡᱚᱦᱟᱨ ᱜᱮ᱾ ᱢᱟ ᱞᱟᱹᱭ ᱢᱮ, ᱪᱮᱫ ᱞᱮᱠᱟ ᱦᱮᱱᱟᱜ ᱯᱮᱭᱟ? ᱵᱟᱥ, ᱟᱫᱚ ᱵᱮᱥ ᱵᱟᱲᱟ ᱜᱮᱭᱟᱞᱮ᱾ ᱢᱟᱥᱮ, ᱟᱢ ᱜᱮ ᱪᱮᱫ ᱞᱮᱠᱟ ᱢᱮᱱᱟᱜ ᱢᱮᱭᱟ? ᱵᱟᱥ, ᱤᱧ ᱦᱚᱸ ᱴᱷᱤᱠ ᱜᱮ ᱜᱮᱭᱟ ᱱᱟᱦᱟᱜ᱾ ᱢᱟᱥᱮ, ᱮᱠᱫᱚᱢ ᱟᱹᱰᱤ ᱵᱮᱥᱮᱢ ᱧᱮᱞᱚᱜ ᱠᱟᱱ ᱫᱚ, ᱚᱠᱟ ᱥᱮᱫ ᱮᱢ ᱥᱮᱱ ᱞᱮᱱ ᱫᱚ? ᱦᱚᱸ, ᱚᱱᱛᱮ ᱵᱟᱡᱟᱨ ᱥᱮᱫ ᱜᱤᱧ ᱪᱟᱞᱟᱣ ᱞᱮᱱᱟ᱾ ᱵᱚᱭᱦᱟ ᱠᱚ, ᱟᱹᱰᱤ ᱫᱤᱱ ᱯᱚᱨᱮ ᱵᱚᱱ ᱧᱟᱯᱟᱢ ᱠᱟᱱᱟ, ᱢᱟᱥᱮ ᱥᱟᱹᱨᱤ ᱞᱟᱹᱭ ᱛᱟᱵᱚᱱ ᱢᱮ᱾ ᱟᱪᱪᱷᱟ, ᱥᱟᱹᱨᱤ? ᱟᱪᱪᱷᱟᱧ ᱞᱟᱹᱭ ᱛᱟᱵᱚᱱᱟ, ᱟᱸᱡᱚᱢ ᱯᱮ, ᱦᱮᱸ? लाल लाल साबुन को लाइफबॉय कहते हैं। वाह, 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 वाह। लाल लाल साबुन को लाइफबॉय कहते हैं। ᱟᱨ ᱞᱟᱦᱟ ᱥᱮᱫ? हम सब जैसे लड़का को I love you कहते हैं।